ଗୋଟେ ଭାଗ୍ୟବାନ, ଦୁନିଆରେ କୌଣସି ଜିନିଷ ବଡ଼ ନାହିଁ। ତେଣୁକରି ମୁଁ କହିବି, ଆଦିବାସୀଙ୍କ ସତ୍ୟାର୍ଥୀଙ୍କର କଣ୍ଟ୍ରିବ୍ୟୁସନ, ମାଲାଲା ୟୁସୁଫଜାଇ ଝିଅ ପାଇଁ ଲଢ଼ୁଥିଲେ, କୈଳାସ ସତ୍ୟାର୍ଥୀ ପୁଅ ଛୋଟ ପିଲାମାନଙ୍କ ପାଇଁ କାମ କରିଥିଲେ। ସେଇ ହିସାବରେ ସିଏ ନୋବେଲ ପ୍ରାଇଜ୍ ପାଇଥିଲେ। ମୁଁ ନିଜେ ବୁଝିପାରୁଛି, କୈଳାସ ସତ୍ୟାର୍ଥୀ ମହାଶୟ ସେ ରାଜସ୍ଥାନର ଲୋକ। ରାଜସ୍ଥାନ ମୁଁ ବହୁତ ଥର ଯାଇଛି, ମୋ ଝିଅ ରାଜସ୍ଥାନରେ। ମୁଁ ରାଜସ୍ଥାନର ଆଦିବାସୀଙ୍କୁ, ମୁଁ ନିଜ ଓଡ଼ିଶାର ଆଦିବାସୀ ଯେତେ ଜାଣିଛି, ମୁଁ ରାଜସ୍ଥାନର ବିଶେଷ କରି ଯେଉଁମାନେ ଗୋଣ୍ଡ ଆଉ ଭୀଲମାନଙ୍କୁ ମୁଁ ବହୁତ ଭଲ ଭାବରେ ଜାଣିଛି। ତେଣୁକରି ମୁଁ କହିବି, ଆମର ଅଚ୍ୟୁତ ମହାଶୟ ଯେ 40-50 ହଜାର ଆଦିବାସୀ ପିଲାଙ୍କୁ ପ୍ରତ୍ୟେକ ବର୍ଷ କେତେ ଯେ ପାଠ ପଢ଼ି ଏଠି ବାହାରି ଗଲେଣି, ମୁଁ କହିବି ଦିନ, ଆଉ ଆମେ ନେକ୍ସଟ ଇୟର ଆମେ ବି ନମିନେସନ ଏ ବର୍ଷ ପଠେଇବା ଆମ ଅଚ୍ୟୁତ ମହାଶୟଙ୍କୁ ନୋବେଲ ପ୍ରାଇଜ ଶାନ୍ତିରେ ମିଳୁ। ଆମ ଭଗବାନ ତାହେଲେ ସିଏ ସେ ଯେଉଁ ପୁରସ୍କାର ପାଇବେ, ଆଉ ସେ ପୁରସ୍କାର ଏଇ କିସ୍କୁ ହିଁ ଆସିବ, କିଟ୍ସକୁ ବି ଆସିବ। ଏହା ମୁଁ ଭଗବାନଙ୍କ ପାଖରେ ପ୍ରାର୍ଥନା କରୁଛି। ଇନା ଚାହୁଁଛୁ ମୁଁ ଏଇଟା କହିଲି, ଏଇନା ମୁଁ ବର୍ତ୍ତମାନ ଆମ ପିଲାମାନଙ୍କୁ ଆମ ᱦᱚᱲ କଥାରେ, ସାନ୍ତାଳୀ କଥାରେ କିଛି କହିବି। ᱱᱚᱣᱟ ᱜᱟᱶᱛᱟ, ᱥᱟᱶᱛᱟ ᱜᱟᱶᱛᱟ ᱢᱮᱱᱢᱟ, ᱱᱚᱣᱟ ᱫᱚ ᱟᱵᱚ ᱥᱟᱱᱛᱟᱲ ᱠᱚᱣᱟᱜ ᱱᱤᱱᱟᱹᱜ ᱩᱭᱦᱟᱹᱨ ᱯᱮ ᱛᱟᱵᱚᱱ, ᱟᱵᱚᱭ ᱟᱢᱟᱜ ᱨᱚᱲ ᱡᱩᱫᱤ ᱜᱩᱨᱩ ᱜᱚᱢᱠᱮ ᱢᱮᱱᱫᱟ, ᱦᱚᱲᱮᱢ ᱟᱫ ᱞᱮ, ᱨᱚᱲᱮᱢ ᱟᱫ ᱞᱮ, ᱫᱷᱚᱨᱚᱢᱮᱢ ᱟᱫ ᱞᱮ, ᱟᱢ ᱦᱚᱸᱢ ᱟᱫ ᱞᱮ᱾ ᱨᱚᱲ ᱫᱚ ᱟᱞᱚᱵᱚᱱ ᱟᱫ ᱢᱟ᱾ ᱡᱩᱫᱤ ᱨᱚᱲᱮᱢ ᱟᱫ ᱟᱠᱟᱫ ᱠᱷᱟᱱ, ᱟᱢ ᱦᱚᱸᱢ ᱟᱫᱚᱜᱼᱟ᱾ ᱚᱱᱟᱛᱮ ᱱᱤᱱᱟᱹᱜ ᱤᱧ ᱢᱮᱛᱟ ᱯᱮᱭᱟ, ᱟᱯᱮ ᱡᱟᱦᱟᱸ ᱛᱤᱥ ᱨᱮᱯᱮ ᱚᱞᱚᱜ ᱠᱟᱱᱟ, ᱡᱟᱣᱟᱱ ᱠᱚ ᱱᱚᱣᱟ ᱤᱫᱤ ᱠᱟᱛᱮ ᱱᱚᱣᱟ ᱢᱟ ᱛᱮᱦᱮᱧ ᱢᱟ ᱦᱩᱭ ᱟᱠᱟᱱᱟ᱾ ᱡᱟᱣᱟᱱ ᱠᱚᱲᱟ ᱠᱩᱲᱤ ᱠᱚ ᱮᱛᱚᱦᱚᱵ ᱨᱮ ᱟᱵᱚ ᱡᱚᱛᱚ ᱦᱚᱲ ᱡᱮᱢᱚᱱ ᱟᱵᱚ ᱵᱚᱱ ᱪᱮᱥᱴᱟᱭ ᱢᱟ, ᱟᱵᱚ ᱚᱞ ᱪᱤᱠᱤ ᱛᱮᱵᱚᱱ ᱪᱮᱫᱚᱜᱼᱟ᱾ ᱛᱚ ᱱᱤᱛ ᱦᱟᱹᱵᱤᱡ ᱦᱚᱸ ᱡᱩᱫᱤ ᱥᱟᱨᱵᱷᱮᱭᱟ, ᱵᱤᱥᱛᱤ ᱠᱟᱭᱛᱮ ᱵᱮᱝᱜᱚᱞ ᱨᱮ ᱵᱤᱥᱛᱤ ᱚᱞ ᱪᱤᱠᱤ ᱛᱮᱠᱚ ᱯᱟᱲᱦᱟᱣ ᱟᱠᱟᱱᱟ ᱟᱨ ᱠᱚ ᱵᱟᱰᱟᱭ ᱟᱠᱟᱫᱼᱟ᱾ ᱤᱱᱟᱹ ᱛᱟᱭᱚᱢ ᱡᱷᱟᱲᱠᱷᱚᱸᱰ ᱨᱮ ᱡᱮᱛᱮ ᱠᱷᱚᱱ ᱜᱩᱨᱩ ᱜᱚᱢᱠᱮ ᱚᱠᱟ ᱨᱮ ᱡᱟᱱᱟᱢ ᱟᱠᱟᱱᱟ, ᱚᱸᱰᱮ ᱫᱚ ᱡᱮᱛᱮ ᱠᱷᱚᱱ ᱠᱚᱢ ᱚᱞ ᱪᱤᱠᱤ ᱵᱚᱱ ᱪᱮᱫ ᱟᱠᱟᱫᱼᱟ᱾ ᱟᱵᱚ ᱳᱰᱤᱥᱟ ᱨᱮᱫᱚ ᱮᱥᱮᱥᱢᱮᱱᱴ ᱡᱟᱦᱟᱸᱭ ᱵᱟᱰᱟᱭᱚᱜ ᱠᱟᱱᱟ, ᱢᱚᱴᱮ 25% ᱜᱮ ᱟᱵᱚ ᱚᱞ ᱪᱤᱠᱤ ᱵᱚᱱ ᱵᱟᱰᱟᱭᱟ᱾ ᱚᱱᱟ ᱥᱮ ᱟᱹᱰᱤ ᱞᱟᱡᱟᱣ ᱠᱟᱛᱷᱟ ᱠᱟᱱᱟ᱾ ᱚᱱᱟᱛᱮ ᱤᱧᱟᱹᱜ ᱟᱹᱰᱤ ᱟᱸᱥ, ᱡᱚᱠᱷᱚᱱ ᱱᱚᱣᱟ ᱡᱟᱭᱜᱟ ᱨᱮ ᱩᱱᱟᱹᱜ ᱥᱟᱸᱜᱮ ᱟᱵᱚ ᱦᱚᱲ ᱢᱮᱱᱟᱜ ᱵᱚᱱᱟ ᱟᱨ ᱵᱚᱱ ᱯᱟᱲᱦᱟᱜ ᱠᱟᱱᱟ, ᱟᱨ ᱚᱱᱟ ᱦᱤᱥᱟᱹᱵ ᱛᱮ ᱟᱵᱚ ᱚᱞ ᱪᱤᱠᱤ ᱫᱚ ᱪᱮᱫᱚᱜ ᱫᱚ ᱱᱤᱦᱟᱹᱛᱤ ᱡᱚᱨᱩᱨᱤ᱾ ᱤᱧ ᱦᱚᱸ ᱞᱟᱦᱟᱛᱮ ᱵᱤᱡᱮᱵᱤ ᱠᱚᱞᱮᱡᱽ ᱨᱮ ᱢᱟᱥᱴᱚᱨ ᱤᱧ ᱛᱟᱦᱮᱸᱭᱟ, ᱚᱸᱰᱮ ᱚᱫᱽᱫᱷᱟᱯᱚᱠ ᱤᱧ ᱛᱟᱦᱮᱸᱭᱟ, 3 ᱥᱮᱨᱢᱟᱧ ᱛᱟᱦᱮᱸᱭᱟ, ᱩᱱ ᱡᱚᱠᱷᱚᱱ ᱪᱳᱭᱛᱚᱱᱭᱚ ᱢᱟᱹᱱᱤᱧ ᱯᱟᱲᱦᱟᱣ ᱞᱮᱫ ᱠᱚ ᱛᱟᱦᱮᱸᱭᱟ᱾ ᱤᱧ ᱨᱮᱱ ᱥᱴᱩᱰᱮᱱᱴ ᱚᱠᱚᱭ ᱰᱟᱭᱨᱮᱠᱴ ᱚᱠᱚᱭ ᱠᱚᱧ ᱯᱟᱲᱦᱟᱣ ᱟᱠᱟᱫ ᱠᱚ, ᱩᱱᱠᱩ ᱠᱚ IAS ᱟᱠᱟᱱᱟ᱾ ᱦᱚᱞᱟ ᱢᱟᱦᱫᱮᱨ ᱜᱮ ᱯᱩᱨᱱᱚ ᱵᱟᱹᱵᱩ ᱱᱚᱰᱮ ᱠᱤᱱ ᱦᱮᱡ ᱟᱠᱟᱱᱟ᱾ ᱯᱩᱨᱱᱚ ᱵᱟᱹᱵᱩ ᱤᱧ ᱪᱮᱛᱟᱱ ᱨᱮ ᱢᱤᱫᱴᱟᱝ ᱯᱚᱰᱠᱟᱥᱴ ᱮ ᱵᱮᱱᱟᱣ ᱟᱠᱟᱫᱼᱟ, ᱚᱱᱟ ᱧᱮᱞ ᱯᱮ᱾ ᱚᱱᱟ ᱯᱮ ᱧᱮᱞ ᱞᱮᱠᱷᱟᱱ ᱪᱮᱫ ᱤᱧ ᱩᱯᱚᱫᱮᱥ ᱤᱧ ᱮᱢ ᱟᱠᱟᱫ ᱠᱚᱣᱟ ᱟᱵᱚ ᱥᱚᱢᱟᱡᱽ ᱞᱟᱹᱜᱤᱫ ᱛᱮ, ᱪᱮᱫ ᱤᱧ ᱢᱮᱱ ᱟᱠᱟᱫᱼᱟ, ᱚᱱᱟ ᱯᱟᱲᱦᱟᱣ᱾ ᱡᱮᱦᱮᱛᱩ ᱤᱱᱟᱹ ᱚᱠᱛᱚ ᱨᱮ ᱟᱹᱰᱤ ᱠᱚᱢ ᱞᱮ ᱯᱟᱲᱦᱟᱣ ᱛᱟᱦᱮᱸᱫᱼᱟ, ᱟᱹᱰᱤ ᱠᱚᱢ ᱠᱚ ᱮᱢ ᱛᱟᱦᱮᱸᱫᱼᱟ᱾ ᱱᱤᱛ ᱢᱟ ᱟᱹᱰᱤ ᱜᱟᱱ ᱵᱤᱥᱛᱤ ᱠᱟᱱᱟ, ᱟᱹᱰᱤ ᱩᱱ ᱡᱚᱦᱚᱜ ᱫᱚ ᱟᱞᱜᱟ ᱜᱮᱭᱟ, ᱱᱤᱛ ᱫᱚ ᱟᱹᱰᱤ ᱟᱸᱴᱟ᱾ ᱛᱚᱵᱮ ᱨᱮᱦᱚᱸ ᱪᱮᱫᱟᱜ ᱵᱟᱵᱚᱱ ᱪᱷᱩᱴᱟᱹᱜᱼᱟ? ᱢᱮᱰᱟᱢ ᱛᱤᱠᱤᱱ ᱠᱤᱱ ᱢᱮᱱ ᱠᱮᱫ ᱞᱮᱠᱟ, ᱪᱮᱫᱟᱜ ᱟᱯᱮ ᱵᱟᱯᱮ IASᱚᱜᱼᱟ? ᱤᱧ ᱦᱚᱸ ᱤᱱᱟᱹ ᱠᱟᱛᱷᱟ ᱜᱮ ᱚᱱᱟ ᱯᱚᱰᱠᱟᱥᱴ ᱨᱮᱧ ᱢᱮᱱ ᱟᱠᱟᱫᱼᱟ᱾ ᱟᱵᱚ ᱫᱚ ᱠᱩᱥᱤ ᱨᱮᱱᱟᱜ ᱠᱟᱛᱷᱟ, ᱱᱮᱥ ᱱᱮ ᱦᱟᱞᱮ ᱜᱮ ᱦᱚᱞᱟ ᱢᱟᱦᱫᱮᱨ ᱜᱮ IAS ᱨᱮᱱᱟᱜ ᱨᱮᱡᱟᱞᱴ ᱚᱰᱚᱠ ᱟᱠᱟᱱᱟ᱾ 18 ᱦᱚᱲ ᱠᱚ ᱧᱟᱢ ᱟᱠᱟᱫ ᱥᱟᱱᱛᱟᱲ᱾ ᱟᱹᱰᱤ ᱨᱟᱹᱥᱠᱟᱹ ᱠᱟᱛᱷᱟ, ᱛᱤ ᱛᱷᱟᱭᱚ ᱦᱚᱪᱚ᱾ ᱚᱲᱟᱜ ᱨᱮ 14ᱴᱤ ᱠᱚ ᱛᱟᱦᱮᱸᱭᱟ, 14ᱴᱤ ᱢᱮᱱᱟᱜ ᱠᱚᱣᱟ, ᱠᱩᱲᱤ ᱯᱩᱱᱭᱟᱹ ᱢᱮᱱᱟᱜ ᱠᱚᱣᱟ᱾ ᱟᱞᱚᱯᱮ ᱤᱭᱟᱹ, ᱠᱩᱲᱤ ᱦᱚᱲ ᱢᱤᱫ ᱥᱚᱢᱚᱭ ᱥᱮᱴᱮᱨᱚᱜᱼᱟ᱾ ᱟᱵᱚ ᱱᱤᱛ ᱫᱚ IAS ᱨᱮ ᱳᱰᱤᱥᱟ ᱱᱤᱛ ᱫᱚ ᱢᱤᱫᱴᱟᱝ ᱜᱮ ᱢᱮᱱᱟᱭᱟ, ᱩᱱᱤ ᱠᱩᱲᱤ ᱢᱮᱱᱟᱭᱟ᱾ ᱢᱟ ᱵᱩᱡᱷᱟᱹᱣ ᱯᱮ, ᱠᱩᱲᱤ ᱢᱤᱫᱴᱟᱝ IAS ᱠᱚᱢᱟ ᱴᱩᱰᱩ᱾ ᱚᱱᱟ ᱦᱤᱥᱟᱹᱵ ᱛᱮ ᱱᱤᱭᱟᱹ ᱩᱭᱦᱟᱹᱨ ᱯᱮ, ᱟᱯᱮ ᱯᱮ ᱪᱷᱩᱴᱟᱹᱣ ᱞᱮᱱᱠᱷᱟᱱ ᱪᱮᱫ ᱵᱟᱝ ᱦᱩᱭᱩᱜᱼᱟ, ᱡᱚᱛᱚᱣᱟᱜ ᱦᱩᱭ ᱫᱟᱲᱮᱭᱟᱜᱼᱟ᱾ ᱟᱯᱮ ᱴᱷᱤᱠ ᱦᱤᱥᱟᱹᱵ ᱛᱮ ᱪᱷᱩᱴᱟᱹᱣ ᱯᱮ, ᱤᱱᱟᱹᱠᱷᱟᱱ ᱟᱯᱮ ᱯᱮ ᱦᱩᱭ ᱫᱟᱲᱮᱭᱟᱜᱼᱟ᱾ ᱤᱧ ᱫᱚ ᱯᱟᱲᱦᱟᱣ ᱦᱤᱥᱟᱹᱵ ᱛᱮ ᱟᱹᱰᱤ ᱵᱷᱟᱹᱜᱤ ᱵᱨᱤᱞᱤᱭᱟᱱᱴ ᱥᱴᱩᱰᱮᱱᱴ ᱫᱚ ᱵᱟᱹᱧ ᱛᱟᱦᱮᱸ᱾ ᱤᱧ ᱫᱚ ᱯᱟᱛᱟ ᱵᱩᱨᱩ ᱫᱟᱬᱟ ᱫᱟᱬᱟ ᱠᱟᱛᱮ ᱤᱧ IAS ᱫᱚ ᱤᱧ ᱧᱟᱢ ᱟᱠᱟᱫ᱾ ᱫᱚᱝ ᱞᱟᱜᱽᱬᱮ ᱮᱱᱮᱡ ᱫᱟᱬᱟ ᱫᱟᱬᱟ ᱠᱟᱛᱮ ᱤᱧ ᱫᱚ ᱯᱷᱚᱠᱚᱲ ᱠᱚ ᱢᱤᱛᱟᱹᱧ ᱛᱟᱦᱮᱸᱫ᱾ ᱡᱩᱫᱤ ᱯᱷᱚᱠᱚᱲᱮ ᱩᱱᱤ ᱢᱤᱫᱴᱟᱝ IRS ᱦᱩᱭ ᱫᱟᱲᱮᱭᱟᱜᱼᱟ, ᱟᱯᱮ ᱥᱤᱧ ᱥᱮᱫ ᱠᱷᱟᱱ ᱪᱮᱫᱟᱜ ᱵᱟᱯᱮ ᱦᱩᱭ ᱫᱟᱲᱮᱭᱟᱜᱼᱟ? ᱤᱱᱟᱹ ᱜᱮ ᱤᱧ ᱫᱚ ᱵᱮᱥᱤ ᱠᱟᱛᱷᱟ ᱫᱚ ᱵᱟᱹᱧ ᱢᱮᱱᱟ᱾ ᱟᱨ ᱢᱤᱫᱴᱟᱝ ᱠᱟᱛᱷᱟᱧ ᱢᱮᱱᱟ, ᱱᱤᱡᱮᱨᱟᱜ ᱢᱮᱱ ᱦᱚᱸ ᱞᱟᱡᱟᱣ ᱜᱮ ᱵᱩᱡᱷᱟᱹᱜ ᱠᱟᱱᱟ᱾ ᱟᱯᱮ ᱢᱤᱫᱴᱟᱝ ᱯᱟᱹᱨᱤᱥ ᱨᱮ ᱟᱞᱚᱯᱮ ᱵᱟᱯᱞᱟᱜᱼᱟ᱾ ᱡᱩᱫᱤ ᱴᱩᱰᱩ ᱠᱚᱲᱟ ᱴᱩᱰᱩ ᱠᱩᱲᱤ ᱟᱞᱚᱠᱤᱱ ᱵᱟᱯᱞᱟᱜ ᱢᱟ, ᱟᱨ ᱵᱟᱝᱠᱷᱟᱱ ᱟᱵᱚᱣᱟᱜ ᱥᱚᱢᱟᱡᱽ ᱵᱟᱹᱲᱤᱡᱚᱜᱼᱟ᱾ ᱢᱩᱨᱢᱩ ᱠᱚᱲᱟ ᱢᱩᱨᱢᱩ ᱠᱩᱲᱤ ᱟᱞᱚᱯᱮ ᱵᱟᱯᱞᱟᱜ ᱢᱟ᱾ ᱵᱤᱥᱛᱤ ᱠᱟᱭᱛᱮᱧ ᱞᱟᱹᱭ ᱟᱯᱮ ᱠᱟᱱᱟ, ᱢᱩᱨᱢᱩ ᱠᱚ ᱥᱟᱱᱛᱟᱲ ᱵᱤᱨᱳᱫᱷ ᱨᱮ ᱡᱮᱛᱮ ᱠᱷᱚᱱ ᱵᱤᱥᱛᱤ ᱦᱚᱲ ᱢᱮᱱᱟᱜ ᱠᱚᱣᱟ᱾ 34% ᱢᱩᱨᱢᱩ ᱢᱮᱱᱟᱜ ᱠᱚᱣᱟ ᱥᱟᱱᱛᱟᱲ ᱵᱤᱨᱳᱫᱷ ᱨᱮ, ᱵᱟᱹᱠᱤ ᱮᱴᱟᱜ ᱯᱟᱹᱨᱤᱥ ᱨᱮ᱾ ᱟᱨ ᱡᱮᱛᱮ ᱠᱷᱚᱱ ᱢᱩᱨᱢᱩ ᱢᱩᱨᱢᱩ ᱵᱷᱤᱛᱤᱨ ᱨᱮ ᱟᱯᱟᱱᱤ ᱵᱟᱯᱞᱟ ᱵᱤᱥᱛᱤ ᱦᱩᱭᱩᱜ ᱠᱟᱱᱟ᱾ ᱫᱩᱠ ᱨᱮᱱᱟᱜ ᱠᱟᱛᱷᱟ, ᱤᱧ ᱦᱚᱸ ᱫᱩᱠ ᱤᱧ ᱵᱩᱡᱷᱟᱹᱣ ᱮᱫᱟ᱾ ᱪᱮᱫᱟᱜ ᱛᱮ ᱵᱤᱴᱚᱞ ᱢᱩᱨᱢᱩ ᱪᱮᱫ ᱞᱮᱠᱟᱛᱮ ᱦᱮᱡ ᱮᱱᱟ? ᱵᱤᱴᱚᱞ ᱫᱚ ᱵᱤᱴᱞᱟᱹᱦᱟ ᱠᱷᱚᱱ ᱦᱮᱡ ᱟᱠᱟᱱᱟ᱾ ᱚᱠᱚᱭ ᱡᱟᱹᱛᱤ ᱡᱟᱹᱛᱤ ᱵᱷᱤᱛᱤᱨ ᱠᱚ ᱵᱟᱯᱞᱟ, ᱩᱱᱠᱩ ᱫᱚᱠᱚ ᱵᱤᱴᱞᱟᱹᱦᱟ ᱠᱚᱣᱟ᱾ ᱮᱛᱚᱦᱚᱵ ᱵᱤᱴᱞᱟᱹᱦᱟ ᱫᱚ ᱢᱩᱨᱢᱩ ᱴᱷᱮᱱ ᱧᱮᱞ ᱟᱠᱟᱱᱟ᱾ ᱢᱩᱨᱢᱩ ᱠᱚ ᱡᱟᱦᱟᱸ ᱯᱮ ᱦᱮᱡ ᱟᱠᱟᱱᱟ, ᱟᱞᱚ ᱯᱮ ᱟᱹᱲᱤᱥᱚᱜᱼᱟ, ᱥᱟᱹᱨᱤ ᱠᱟᱛᱷᱟᱧ ᱢᱮᱱᱟ᱾ ᱟᱨ ᱢᱤᱫᱴᱮᱱ ᱤᱧ ᱢᱮᱱᱟ, ᱟᱯᱮ ᱟᱞᱮ ᱟᱹᱛᱩ ᱨᱤᱱ ᱵᱟᱨᱭᱟ ᱯᱚᱨᱤᱵᱟᱨ ᱟᱢᱮᱨᱤᱠᱟ ᱨᱮᱠᱚ ᱛᱟᱦᱮᱱᱟ᱾ ᱢᱤᱫᱴᱟᱝ ᱤᱧᱟᱹᱜ ᱚᱲᱟᱜ ᱨᱤᱱ ᱟᱨ ᱢᱤᱫᱴᱟᱝ ᱚᱲᱟᱜ ᱨᱤᱱ ᱥᱟᱞᱠᱷᱩ ᱢᱩᱨᱢᱩ, ᱥᱟᱞᱠᱷᱩ ᱦᱮᱢᱵᱨᱚᱢ᱾ ᱩᱱᱤ ᱚᱠᱚᱭ ᱡᱮ ᱢᱟᱥᱟᱭ ᱵᱮᱨᱮᱫ ᱞᱮᱫᱟ, ᱩᱱᱤ ᱦᱩᱭᱩᱜ ᱠᱟᱱᱟ ᱟᱞᱮ ᱜᱩᱨᱩᱭ ᱛᱟᱦᱮᱸᱭᱟ᱾ ᱵᱷᱩᱵᱽᱱᱮᱥᱚᱨ ᱨᱮ ᱩᱱ ᱡᱚᱦᱚᱜ ᱱᱚᱰᱮ ᱡᱟᱦᱟᱸ ᱛᱟᱦᱮᱸᱭᱟ, ᱟᱫᱚ ᱚᱠᱟ ᱥᱮᱢᱞᱮᱫ ᱞᱮ ᱵᱮᱱᱟᱣ ᱞᱮᱫ ᱛᱟᱦᱮᱸᱭᱟ, ᱩᱱᱤ ᱫᱚ ᱟᱞᱮ ᱜᱩᱨᱩᱭ ᱛᱟᱦᱮᱸᱭᱟ᱾ ᱩᱱ ᱡᱚᱦᱚᱜ ᱫᱚ ᱟᱹᱰᱤ ᱠᱚᱢ ᱠᱚ ᱯᱟᱲᱦᱟᱜ ᱛᱟᱦᱮᱸᱫ ᱵᱷᱩᱵᱽᱱᱮᱥᱚᱨ᱾ ᱩᱱᱤ ᱦᱚᱯᱚᱱ ᱮᱨᱟ ᱟᱢᱮᱨᱤᱠᱟ ᱨᱮ ᱛᱟᱦᱮᱱᱟᱭ, ᱩᱱᱤ ᱫᱚ ᱟᱵᱚ ᱦᱚᱲ ᱴᱷᱮᱱ ᱜᱮ ᱡᱟᱶᱟᱭ ᱟᱠᱟᱱᱟᱭ᱾ ᱛᱚᱵᱮ ᱤᱧᱤᱡ ᱠᱚᱲᱟ ᱫᱚ ᱢᱤᱫᱴᱟᱝ ᱫᱤᱠᱩ ᱦᱩᱭᱩᱜ᱾ ᱤᱧᱤᱡ ᱚᱲᱟᱜ ᱤᱧ ᱥᱮᱱᱚᱜ ᱠᱷᱟᱱ ᱚᱸᱰᱮ ᱫᱚ ᱤᱧᱤᱡ ᱠᱤᱢᱤᱱ ᱟᱨ ᱦᱚᱯᱚᱱ ᱠᱚᱫᱚ ᱢᱤᱫᱴᱟᱝ ᱠᱚᱲᱟ ᱢᱮᱱᱟᱭᱟ, ᱩᱱᱠᱩ ᱫᱚ ᱦᱤᱱᱫᱤ ᱛᱮ, ᱤᱝᱞᱤᱥ ᱛᱮᱠᱚ ᱨᱚᱲᱟ᱾ ᱟᱨ ᱡᱩᱫᱤ ᱦᱟᱹᱱᱤ ᱥᱟᱹᱠᱩ ᱚᱲᱟᱜ ᱮᱢ ᱪᱟᱞᱟᱜᱼᱟ, ᱚᱸᱰᱮ ᱫᱚ ᱥᱟᱱᱛᱟᱲ ᱛᱮᱠᱚ ᱨᱚᱲᱟ᱾ ᱟᱨ ᱵᱩᱡᱷᱟᱹᱣ ᱢᱮᱥᱮ, ᱛᱟᱦᱞᱮ ᱵᱩᱡᱷᱟᱹᱣ᱾ ᱟᱫᱚ ᱱᱤᱛ ᱫᱚ ᱩᱱᱤ ᱞᱮᱴᱠᱟ ᱡᱚᱠᱷᱚᱱ ᱤᱧ ᱧᱟᱯᱟᱢᱟ, ᱱᱤᱱᱟᱹᱜ ᱮ ᱪᱮᱫ ᱠᱮᱜᱼᱟ, ᱤᱧ ᱥᱮᱱ ᱠᱟᱛᱮ ᱱᱤᱱᱟᱹᱜ ᱤᱧ ᱪᱮᱫ ᱟᱫᱮᱭᱟ, "ᱡᱚᱦᱟᱨ, ᱡᱚᱦᱟᱨ ᱜᱚᱲᱚᱢᱵᱟ, ᱡᱚᱦᱟᱨ ᱜᱚᱲᱚᱢᱵᱟ" ᱢᱮᱱᱟ᱾ ᱤᱱᱠᱟᱹ ᱤᱱᱠᱟᱹ ᱛᱮᱜᱮ ᱩᱱᱤ ᱠᱩᱲᱤ ᱦᱚᱸ, ᱵᱟᱹᱦᱩ ᱠᱩᱲᱤ ᱦᱚᱸ ᱵᱚᱸᱜᱟ ᱤᱧ ᱪᱮᱫ ᱟᱫᱮᱭᱟ, ᱟᱢ ᱫᱤᱱ ᱦᱤᱞᱳᱜ ᱮᱢ ᱵᱚᱸᱜᱟᱭ ᱠᱷᱟᱱ ᱫᱚ ᱟᱵᱚ ᱞᱮᱠᱟ ᱱᱚᱝᱠᱟ ᱟᱵᱚᱨᱮᱱ ᱦᱟᱯᱲᱟᱢ ᱠᱚ ᱩᱱᱠᱩ ᱧᱩᱛᱩᱢ ᱠᱚ᱾ ᱡᱚᱠᱷᱚᱱ ᱡᱟᱹᱛᱤ ᱛᱟᱞᱟ ᱟᱠᱟᱫ ᱢᱮᱭᱟᱞᱮ ᱟᱢ, ᱟᱢ ᱫᱚ ᱦᱟᱯᱲᱟᱢ ᱠᱚ ᱧᱩᱛᱩᱢ ᱠᱚ᱾ ᱮᱛᱚᱦᱚᱵ ᱨᱮ ᱦᱟᱯᱲᱟᱢ ᱠᱚ ᱧᱩᱛᱩᱢ ᱠᱚᱢ, ᱛᱟᱭᱚᱢ ᱛᱮ ᱪᱤᱞᱤ ᱵᱚᱸᱜᱟ ᱠᱚ ᱟᱢᱮᱢ ᱵᱟᱰᱟᱭᱟ᱾ ᱚᱱᱟ ᱦᱤᱥᱟᱹᱵ ᱛᱮ ᱮᱛᱚᱦᱚᱵ ᱫᱚ ᱟᱵᱚ ᱫᱚ ᱵᱚᱸᱜᱟ ᱫᱚ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱵᱚᱸᱜᱟ᱾ ᱟᱨ ᱢᱤᱫᱴᱮᱱ ᱢᱮᱱᱟ, ᱱᱚᱣᱟ ᱡᱚᱠᱷᱚᱱ ᱜᱟᱶᱛᱟ ᱵᱮᱨᱮᱫ ᱮᱱᱟ, ᱚᱱᱟ ᱠᱟᱹᱴᱤᱡ ᱤᱧ ᱞᱟᱹᱭ ᱧᱚᱜ ᱠᱟᱱᱟ᱾ ମୁଁ ଯେତେବେଳେ ଖଡ଼ଗପୁରରେ ଥିଲି, ଖଡ଼ଗପୁରରେ ଉତ୍କଳ ବିଦ୍ୟାପୀଠ ଥିଲା। ଉତ୍କଳ ବିଦ୍ୟାପୀଠରେ ମୋତେ ଡାକନ୍ତି, ଯେହେତୁ ମୋତେ ସେମାନେ ଭାବନ୍ତି ମୁଁ ବି ଓଡ଼ିଆ। ଓଡ଼ିଆ ହିସାବରେ ସେ ମୋତେ କହିଲେ ଦିନେ, "ସାର୍, ଆପଣ ତ ଏଠି ଅଛନ୍ତି, ଏଠି ଗୋଟେ ଜଗନ୍ନାଥ ମନ୍ଦିର କରିବେ।" ଜଗନ୍ନାଥ ମନ୍ଦିର ମୁଁ ରେଲୱେ ଜମିରେ, ଜମି ଜବରଦସ୍ତି ନେଇ ମୁଁ ସେଠି ଜଗନ୍ନାଥ ମନ୍ଦିର କଲି। ଖଡ଼ଗପୁରରେ ଜଗନ୍ନାଥ ମନ୍ଦିର ଉଦୟ ମାଝୀ କରିଛି। ତାପରେ ସେକେଣ୍ଡ ମୁଁ କଲି ଆମ୍ବେଦକରଙ୍କର statue, one of the biggest statue in West Bengal, ସେଟା ମୁଁ କରିଛି। ତାପରେ ଆମ ସାନ୍ତାଳ ଭାଇମାନେ ମତେ କହିଲେ, "ସାର୍, ଆପଣ ତ ସେଠି ଓଡ଼ିଆମାନଙ୍କ ପାଇଁ ଜଗନ୍ନାଥ ମନ୍ଦିର କଲେ, ଆମ୍ବେଦକର କଲେ, ଆମ ସାନ୍ତାଳ ପାଇଁ ଆପଣ କ'ଣ କରିବେ?" ତାପରେ ମୁଁ ବଡ଼ ଇଏ, ମତେ ତ ଗାଳି ଦେଲେ ଏମାନେ। ତାହେଲେ ମୁଁ ଠିକ ଅଛି, ତୁମ ପାଇଁ ମୁଁ ଜାହିରା କରିବି। ᱚᱸᱰᱮ ᱟᱵᱚ ᱦᱚᱲ ᱞᱟᱹᱜᱤᱫ ᱡᱟᱦᱮᱨ ᱤᱧ᱾ ᱟᱨ ᱚᱱᱟ ᱦᱤᱥᱟᱹᱵ ᱛᱮ ᱱᱚᱣᱟ ᱜᱟᱶᱛᱟ ᱚᱠᱟ ᱫᱚ ᱤᱧᱟᱹᱜ ᱚᱲᱟᱜ ᱠᱷᱚᱱ, ᱵᱟᱝᱞᱟ ᱱᱚᱢᱵᱚᱨ 401 ᱠᱷᱚᱱ ᱱᱚᱣᱟ ᱮᱛᱚᱦᱚᱵ, ᱚᱱᱟ ᱱᱚᱣᱟ ᱞᱮ ᱦᱚᱦᱚ ᱞᱮᱫ ᱛᱟᱦᱮᱸᱜᱼᱟ᱾ ᱩᱱ ᱡᱚᱦᱚᱜ ᱤᱧ ᱡᱟᱦᱟᱸᱭ ᱜᱮᱠᱚ ᱵᱮᱝᱜᱚᱞ, ᱩᱲᱤᱥᱥᱟ, ᱟᱨ ᱤᱭᱟᱹ ᱨᱮᱱ ᱠᱚ ᱦᱮᱡ ᱞᱮᱱᱟ, ᱩᱱᱠᱩ ᱛᱤᱱᱟᱹᱜ ᱦᱚᱲ ᱪᱚᱧ ᱦᱚᱦᱚᱣᱟᱫ ᱠᱚ ᱛᱟᱦᱮᱸᱜᱼᱟ, ᱚᱸᱰᱮ ᱞᱮ ᱤᱭᱟᱹ ᱞᱮᱫ ᱛᱟᱦᱮᱸᱜᱼᱟ᱾ ᱚᱸᱰᱮ ᱠᱚ ᱢᱮᱱ ᱠᱮᱜᱼᱟ, ᱮᱛᱚᱦᱚᱵ ᱨᱮᱜᱮ ᱢᱮᱱ ᱠᱮᱫ ᱞᱮᱠᱟ, ᱵᱷᱚᱜᱽᱞᱟ ᱥᱚᱨᱮᱱᱮ ᱢᱮᱱ ᱠᱮᱜᱼᱟ, ᱥᱟᱱᱛᱟᱲᱤ ᱤᱭᱚᱝ ᱨᱟᱭᱴᱟᱨᱥ ᱮᱥᱳᱥᱤᱭᱮᱥᱚᱱ᱾ ᱟᱫᱚ ᱤᱧᱟᱹᱜ ᱤᱭᱚᱝ ᱚᱞ ᱫᱚ ᱪᱮᱫ ᱯᱮ ᱢᱮᱱᱟ, ᱟᱵᱚᱣᱟᱜ ᱢᱟ ᱪᱮᱫ ᱦᱚᱸ ᱵᱟᱹᱱᱩᱜ ᱫᱚ᱾ ᱢᱤᱫᱴᱟᱝ ᱫᱚ ᱱᱚᱝᱠᱟ ᱵᱚᱱ ᱵᱮᱱᱟᱣᱟ, All India Santali Writers Association, ᱱᱤᱭᱟᱹ ᱫᱚ ᱩᱲᱤᱥᱥᱟ, ᱵᱤᱦᱟᱨ, ᱵᱮᱝᱜᱚᱞ, ᱚᱱᱟ ᱦᱤᱥᱟᱹᱵ ᱛᱮ ᱱᱚᱣᱟ ᱫᱚ ᱤᱭᱟᱹ ᱠᱟᱱᱟ᱾ ᱞᱳᱜᱳ ᱦᱚᱸ ᱤᱧᱤᱧ ᱵᱮᱱᱟᱣ ᱞᱮᱫ ᱛᱟᱦᱮᱸᱫ ᱚᱱᱟ ᱤᱭᱟᱹ ᱨᱮᱱᱟᱜ ᱫᱚ᱾ ᱚᱱᱟ ᱦᱤᱥᱟᱹᱵ ᱛᱮ ᱱᱤᱱᱟᱹᱜ ᱤᱧ ᱢᱮᱛᱟ ᱯᱮ ᱠᱟᱱᱟ, ᱟᱯᱮ ᱟᱵᱚᱣᱟᱜ ᱦᱚᱲᱛᱮ ᱨᱚᱲ ᱯᱮ, ᱦᱚᱲᱛᱮ ᱥᱮᱨᱮᱧ ᱯᱮ᱾ ᱢᱤᱫᱴᱟᱝ ᱥᱟᱱᱛᱟᱲ ᱨᱮ, "Adivasi will not dance." ଜଣେ ସାନ୍ତାଳୀ ରାଇଟର ଲେଖିଛନ୍ତି, "Adivasi will not dance." ଆଦିବାସୀ କେବେ ନାଚିବ ନାହିଁ। କିନ୍ତୁ ମୁଁ କହିବି, ଜଣେ ଆନ୍ଥ୍ରୋପୋଲୋଜିଷ୍ଟ କହିଛନ୍ତି, "The nation which sings well never die." ଯେଉଁ ଜାତି ଭଲ ନାଚେ ଆଉ ଯିଏ ଗାଏ, ସେ କେବେ ମରେନି। ତେଣୁକରି ଆମେ ନାଚ ଗୀତକୁ କେବେ ଭୁଲିବା ନାହିଁ। ଯେବେ ଆମେ ନାଚ ଗୀତ ଯଦି ଭୁଲିଯିବା, ଆମେ ଆମ ସଂସ୍କୃତିକୁ ଭୁଲିଯିବା, ଆମେ ବି ହଜିଯିବା। ଏତିକି କହି ମୁଁ ଧନ୍ୟବାଦ ଦେଇ, କିସ୍କୁ ଧନ୍ୟବାଦ ଦେଇ ମୋର ବକ୍ତବ୍ୟ ଶେଷ କରୁଛି। ଜୁହାର।